ᱟᱥᱟᱢ ᱯᱚᱱᱚᱛ ᱠᱳᱠᱲᱟᱡᱷᱟᱲ ᱦᱚᱱᱚᱛ ᱨᱮᱭᱟᱝ ᱥᱚᱥᱚᱴᱚᱞᱟ ᱟᱛᱳ ᱨᱮ ᱫᱮᱵᱤ ᱯᱩᱡᱟᱹ ᱥᱟᱱᱛᱟᱞ ᱠᱚ ᱛᱟᱞᱟᱨᱮ ᱪᱮᱫᱟᱜ ᱦᱩᱭᱩᱜ ᱠᱟᱱᱟ? ᱢᱟᱨᱟᱝ ᱠᱩᱠᱞᱤ ᱨᱟᱠᱟᱵᱚᱜ ᱠᱟᱱᱟ᱾ ᱢᱩᱨᱛᱤ ᱫᱚ ᱥᱟᱱᱛᱟᱞ ᱵᱟᱝᱠᱚ ᱯᱩᱡᱟᱹ ᱠᱚᱣᱟ, ᱟᱨ ᱱᱩᱠᱩ ᱵᱚᱠᱟ ᱥᱟᱱᱛᱟᱲ ᱫᱚ, ᱠᱳᱠᱲᱟᱡᱷᱟᱲ ᱡᱮᱞᱟ ᱨᱮᱭᱟᱜ ᱵᱚᱠᱟ ᱥᱟᱱᱛᱟᱲ ᱫᱚ ᱪᱮᱫᱟᱜ ᱢᱩᱨᱛᱤ ᱠᱚ ᱯᱩᱡᱟᱹ ᱠᱚ ᱠᱟᱱᱟ? ᱥᱟᱢᱱᱮ ᱛᱮ ᱦᱮᱡ ᱟᱠᱟᱱᱟ ᱢᱤᱫ ᱪᱤᱛᱟᱹᱨ ᱟᱥᱟᱢ ᱯᱚᱱᱚᱛ ᱠᱳᱠᱲᱟᱡᱷᱟᱲ ᱦᱚᱱᱚᱛ ᱨᱮᱭᱟᱝ ᱥᱚᱥᱚᱴᱚᱞᱟ ᱟᱛᱳ ᱨᱮ᱾ ᱵᱟᱝᱢᱟ ᱵᱟᱲᱟᱭ ᱧᱟᱢ ᱠᱟᱱᱟ, ᱯᱟᱹᱦᱤᱞ ᱥᱟᱱᱛᱟᱲ ᱠᱚ, ᱢᱮᱛᱟᱜ ᱢᱮ ᱯᱟᱹᱦᱤᱞ ᱦᱟᱲᱟᱢ ᱠᱚ ᱥᱟᱢᱟᱝ ᱠᱷᱚᱱ ᱜᱮ ᱱᱚᱣᱟ ᱯᱩᱡᱟᱹ ᱠᱟᱹᱢᱤ ᱠᱚᱦᱚᱸ ᱠᱚ ᱟᱨᱚᱢᱵᱚ ᱟᱹᱜᱩ ᱟᱠᱟᱫᱼᱟ᱾ ᱟᱨ ᱚᱱᱟ ᱞᱮᱠᱟᱛᱮ ᱢᱟᱨᱟᱝ ᱠᱩᱠᱞᱤ ᱨᱟᱠᱟᱵᱚᱜ ᱠᱟᱱᱟ, ᱱᱤᱛ ᱦᱚᱸ ᱥᱟᱱᱛᱟᱲ ᱠᱚᱫᱚ ᱢᱩᱨᱛᱤ ᱠᱚ ᱯᱩᱡᱟᱹ ᱠᱚ ᱠᱟᱱᱟ᱾ ᱠᱳᱠᱲᱟᱡᱷᱟᱲ ᱡᱮᱞᱟ ᱨᱮᱱ ᱵᱚᱠᱟ ᱥᱟᱱᱛᱟᱲ ᱫᱚ ᱱᱤᱛ ᱦᱚᱸ ᱫᱮᱵᱤ ᱵᱟᱝᱠᱚ ᱯᱩᱡᱟᱹᱭ ᱠᱟᱱ ᱠᱷᱟᱡ ᱜᱮ ᱩᱱᱠᱩᱣᱟᱜ ᱴᱚᱞᱟ ᱨᱮ ᱢᱤᱫ ᱚᱥᱩᱵᱤᱫᱷᱟ ᱟᱨ ᱢᱟᱨᱟᱝ ᱮᱴᱠᱮᱴᱚᱬᱮ ᱠᱚᱦᱚᱸ ᱡᱟᱱᱟᱢᱚᱜ ᱠᱟᱱᱟ᱾ ᱚᱱᱟ ᱤᱭᱟᱹᱛᱮ ᱢᱟᱨᱟᱝ ᱩᱱᱤ ᱫᱚ ᱫᱮᱵᱤ ᱯᱩᱡᱟᱹ ᱵᱟᱝ ᱠᱚ ᱰᱷᱤᱞᱟᱹᱣ ᱫᱟᱲᱮᱭᱟᱜ ᱠᱟᱱᱟ ᱟᱨ ᱚᱱᱟ ᱤᱭᱟᱹᱛᱮ ᱦᱩᱫᱩᱲ ᱫᱩᱨᱜᱟᱹ ᱫᱚ ᱵᱟᱝ ᱠᱚ ᱯᱩᱡᱟᱹᱭ ᱠᱟᱱᱟ᱾ ᱚᱱᱟ ᱨᱮᱭᱟᱜ ᱢᱟᱨᱟᱝ ᱪᱤᱛᱟᱹᱨ ᱵᱚᱱ ᱧᱮᱞᱟ᱾ ᱦᱚᱲ ᱠᱚᱠᱚ ᱜᱚᱡᱚᱜ ᱠᱟᱱ ᱛᱟᱞᱮᱭᱟ᱾ ᱵᱚᱪᱷᱚᱨ ᱨᱮ ᱢᱤᱫ ᱦᱚᱲ ᱵᱟᱨ ᱦᱚᱲ ᱚᱱᱠᱟ ᱠᱚ ᱜᱚᱡᱚᱜ ᱠᱟᱱ ᱛᱟᱞᱮᱭᱟ᱾ ᱚᱱᱟ ᱞᱮᱠᱟᱛᱮ ᱟᱞᱮ ᱞᱮ ᱫᱮᱵᱤ᱾ ᱮᱱᱛᱮ ᱱᱚᱣᱟ ᱞᱮ ᱟᱨ ᱯᱟᱞᱚᱱ ᱮᱫᱟ ᱟᱨᱠᱤ᱾ ᱱᱤᱛᱚᱜ ᱵᱚᱨᱛᱚᱢᱟᱱ ᱫᱮᱵᱤ ᱠᱷᱚᱱ ᱟᱨ ᱟᱞᱮ ᱢᱚᱡᱽ ᱜᱮ ᱢᱮᱱᱟᱜ ᱞᱮᱭᱟ᱾ ᱟᱨ ᱤᱱᱟᱹ ᱫᱤᱱ ᱠᱷᱚᱱ ᱟᱞᱮ ᱚᱸᱰᱮ ᱦᱤᱱᱩᱵᱤᱞ ᱨᱮ ᱚᱠᱟᱴᱟᱜ ᱫᱚ ᱫᱮᱵᱤ ᱯᱩᱡᱟᱹ ᱦᱩᱭᱩᱜ ᱠᱟᱱᱟ, ᱟᱞᱮ ᱱᱚᱣᱟ ᱫᱮᱵᱤ ᱯᱩᱡᱟᱹ ᱟᱞᱮ ᱟᱛᱢᱟ ᱵᱤᱥᱥᱟᱥ ᱯᱩᱡᱟᱹ ᱠᱟᱱ ᱛᱟᱞᱮᱭᱟ᱾ ᱟᱨ ᱟᱹᱰᱤ ᱫᱤᱱ ᱠᱷᱚᱱ ᱟᱞᱮ ᱞᱮ ᱯᱩᱡᱟᱹ ᱟᱹᱜᱩ ᱠᱟᱜᱼᱟ᱾ ᱟᱨ ᱱᱚᱣᱟ ᱵᱟᱵᱚᱫ ᱨᱮ ᱟᱞᱮ ᱵᱟᱞᱮ ᱯᱩᱡᱟᱹᱭ ᱠᱷᱟᱡ ᱟᱞᱮ ᱚᱥᱩᱵᱤᱫᱷᱟ ᱴᱚᱞᱟ ᱴᱟᱹᱴᱤ ᱨᱮ ᱯᱟᱲᱟᱜ ᱠᱟᱱ ᱛᱟᱞᱮᱭᱟ᱾ ᱚᱱᱟ ᱞᱮᱠᱟᱛᱮ ᱟᱞᱮ ᱱᱚᱣᱟ ᱫᱮᱵᱤ ᱯᱩᱡᱟᱹ ᱯᱩᱡᱟᱹᱭ ᱜᱮ ᱞᱟᱜᱟᱣ ᱞᱮᱭᱟ᱾ ᱟᱨ ᱱᱚᱣᱟ ᱟᱞᱮ ᱯᱩᱡᱟᱹ ᱨᱮ ᱟᱞᱮ ᱥᱚᱨᱠᱟᱨ ᱥᱮᱫ ᱠᱷᱚᱱ ᱟᱞᱮ ᱪᱮᱫ ᱦᱚᱸ ᱵᱟᱞᱮ ᱧᱟᱢ ᱠᱟᱜᱼᱟ᱾ ᱱᱤᱛ ᱫᱷᱟᱹᱨᱤᱡ ᱛᱮ ᱢᱩᱱᱫᱤᱞ ᱦᱚᱸ ᱵᱟᱞᱮ ᱧᱟᱢ ᱠᱟᱜᱼᱟ, ᱪᱮᱫ ᱦᱚᱸ ᱵᱟᱞᱮ ᱧᱟᱢ ᱠᱟᱜᱼᱟ᱾ ᱚᱱᱟ ᱞᱮᱠᱟᱛᱮ ᱟᱞᱮ ᱞᱮ ᱠᱷᱚᱡᱚᱜ ᱠᱟᱱᱟ ᱚᱠᱟᱴᱟᱜ ᱱᱚᱣᱟ ᱤᱭᱟᱹ ᱠᱚ ᱨᱤᱯᱳᱨᱴᱟᱨ ᱟᱠᱟᱨ ᱛᱮ ᱟᱞᱮ ᱱᱚᱣᱟ ᱚᱸᱰᱮ ᱡᱮᱢᱚᱱ ᱟᱞᱮ ᱢᱮᱱ ᱡᱟᱭᱜᱟ ᱨᱮ ᱥᱮᱱ ᱛᱤᱭᱳᱜᱚᱜ ᱛᱟᱞᱮ ᱟᱨ ᱡᱮᱢᱚᱱ ᱟᱞᱮ ᱢᱩᱱᱫᱤᱞ ᱞᱮ ᱧᱟᱢᱟ ᱟᱨ ᱟᱞᱮ ᱞᱮ ᱯᱩᱡᱟᱹᱭ ᱜᱮᱭᱟ᱾ ᱴᱷᱤᱠ ᱜᱮᱭᱟ, ᱛᱚ ᱚᱠᱟᱴᱟᱜ ᱯᱨᱟᱠᱨᱤᱛᱤᱠ ᱯᱩᱡᱟᱹ ᱵᱟ ᱚᱠᱟᱴᱟᱜ ᱟᱛᱳᱣᱟᱜ ᱵᱤᱥᱥᱟᱥ ᱨᱮᱱᱟᱜ ᱯᱩᱡᱟᱹᱭ ᱜᱮᱭᱟ ᱯᱮ, ᱢᱮᱱᱠᱷᱟᱱ ᱚᱠᱟᱴᱟᱜ ᱫᱮᱵᱤ ᱥᱟᱶᱛᱮ ᱫᱩᱨᱜᱟᱹ ᱥᱟᱱᱛᱟᱞ ᱨᱮᱱ, ᱛᱚ ᱚᱱᱟ ᱥᱟᱶᱛᱮ, ᱟᱪᱪᱷᱟ, ᱫᱮᱵᱤ ᱥᱟᱶ ᱥᱟᱶᱛᱮ ᱫᱩᱨᱜᱟᱹ ᱜᱮ ᱯᱩᱡᱟᱹᱭ ᱠᱷᱟᱡ ᱪᱮᱫ ᱞᱮᱠᱟ, ᱚᱱᱟ ᱨᱮ ᱪᱮᱫ ᱮᱢ ᱞᱟᱹᱭ ᱠᱮᱭᱟ? ᱱᱚᱣᱟ ᱟᱞᱮ ᱫᱮᱵᱤ ᱩᱱᱤ ᱯᱩᱡᱟᱹᱣᱟᱭ ᱞᱟᱦᱟ ᱩᱱᱤ ᱚᱠᱟᱴᱟᱜ ᱪᱮᱞᱟ ᱠᱚᱲᱟ ᱢᱮᱱᱟᱜ ᱠᱚ, ᱩᱱᱠᱩ ᱪᱮᱞᱟ ᱠᱚᱲᱟ ᱩᱱᱤ ᱢᱩᱨᱛᱤ ᱵᱟᱢ ᱯᱩᱡᱟᱹᱣᱟᱭ ᱠᱷᱟᱱ ᱩᱱᱠᱩ ᱩᱱᱤ ᱫᱩᱨᱜᱟᱹ ᱴᱷᱮᱡ ᱵᱟᱠᱚ ᱥᱮᱱ ᱥᱩᱨ ᱫᱟᱲᱮᱭᱟᱜ ᱠᱟᱱᱟ, ᱠᱟᱢᱨᱩ ᱵᱩᱨᱩ ᱨᱮᱱ ᱤᱭᱟᱹ ᱴᱷᱮᱡ᱾ ᱟᱫᱚ ᱚᱱᱟ ᱞᱮᱠᱟᱛᱮ ᱫᱮᱵᱤ ᱯᱩᱡᱟᱹ ᱟᱞᱮ ᱯᱩᱡᱟᱹᱣᱟᱭ ᱜᱮᱭᱟᱞᱮ᱾ ᱛᱚ ᱵᱟᱰᱟᱭ ᱞᱮᱠᱟᱛᱮ ᱟᱯᱮ ᱟᱛᱳ ᱨᱮ, ᱱᱚᱣᱟ ᱡᱟᱭᱜᱟ, ᱱᱚᱣᱟ ᱴᱚᱴᱷᱟ ᱨᱮ ᱡᱮ ᱱᱤᱭᱟᱹ ᱵᱟᱨ ᱜᱮ ᱵᱚᱞᱮ ᱢᱩᱪᱟᱹᱫ ᱫᱮᱵᱤ ᱯᱩᱡᱟᱹ ᱫᱚ ᱦᱩᱭᱩᱜᱼᱟ, ᱦᱤᱡᱩᱜ ᱵᱟᱨ ᱠᱷᱚᱱ ᱫᱚ ᱫᱩᱨᱜᱟᱹ ᱠᱚ ᱥᱮᱵᱟᱣᱟᱭᱟ᱾ ᱛᱚ ᱚᱱᱟ ᱵᱟᱵᱚᱛ ᱨᱮ ᱪᱮᱫ ᱮᱢ ᱞᱟᱹᱭ ᱠᱮᱭᱟ, ᱥᱮ ᱚᱱᱟ ᱫᱚ ᱪᱮᱫ ᱞᱮᱠᱟ ᱠᱚ ᱜᱟᱞᱢᱟᱨᱟᱣ ᱠᱟᱜᱼᱟ? ᱟᱞᱮ ᱱᱚᱣᱟ ᱫᱩᱨᱜᱟᱹ ᱢᱚᱛᱚᱡ ᱤᱭᱟᱹ ᱫᱚ ᱪᱮᱫ ᱞᱮᱠᱟ ᱯᱩᱡᱟᱹᱭᱟ, ᱚᱱᱟᱛᱮ ᱟᱞᱮ ᱵᱟᱱᱟᱨ ᱜᱮᱞᱮ ᱯᱩᱡᱟᱹᱣ ᱠᱤᱱᱟ᱾ ᱠᱟᱨᱚᱱ ᱪᱮᱫᱟᱜ ᱵᱟᱱᱟᱨ ᱜᱮᱞᱮ ᱯᱩᱡᱟᱹᱣ ᱠᱤᱱᱟ? ᱩᱱᱤ ᱟᱜᱟᱢ ᱟᱹᱰᱤ ᱞᱟᱦᱟ ᱫᱤᱱ ᱠᱷᱚᱱ ᱩᱱᱤ ᱵᱟᱱᱟ ᱦᱚᱲ ᱟᱞᱮ ᱞᱮ ᱯᱩᱡᱟᱹ ᱟᱹᱜᱩ ᱠᱟᱣᱟᱜ ᱠᱤᱱᱟ᱾ ᱱᱤᱛᱚᱜ ᱱᱩᱠᱤᱱ ᱦᱚᱲ ᱪᱮᱫ ᱞᱮᱠᱟ ᱞᱮ ᱟᱞᱟᱜᱽ ᱠᱤᱱᱟ? ᱟᱞᱮ ᱱᱚᱣᱟ ᱵᱟᱞᱮ ᱟᱞᱟᱜᱽ ᱫᱟᱲᱮᱭᱟᱠᱤᱱᱟ, ᱟᱞᱮ ᱵᱟᱱᱟ ᱦᱚᱲ ᱜᱮᱞᱮ ᱯᱩᱡᱟᱹᱣ ᱠᱤᱱᱟ᱾ ᱞᱟᱜᱟᱜ᱾ ᱱᱚᱰᱮ ᱫᱚ ᱡᱟᱭᱜᱟ ᱧᱩᱛᱩᱢ ᱫᱚ ᱦᱤᱱᱩᱵᱤᱞ ᱠᱚ ᱢᱮᱛᱟᱜᱼᱟ ᱵᱟᱝᱞᱟ ᱛᱮᱫᱚ, ᱟᱨ ᱦᱚᱲ ᱛᱮᱫᱚ ᱥᱚᱥᱚ ᱴᱚᱞᱟ᱾ ᱟᱨ ᱤᱧᱟᱹᱜ ᱧᱩᱛᱩᱢ ᱫᱚ ᱦᱩᱭᱱᱟ ᱯᱩᱡᱟᱹᱨᱤ ᱨᱮᱱ ᱫᱚ ᱞᱩᱠᱷᱤᱨᱟᱢ ᱢᱩᱨᱢᱩ, ᱢᱟᱹᱡᱷᱤ ᱦᱟᱲᱟᱢ ᱠᱟᱱ ᱜᱤᱭᱟᱹᱧ᱾ ᱢᱟᱹᱡᱷᱤ ᱦᱟᱲᱟᱢ ᱞᱮᱠᱟᱛᱮ᱾ ᱛᱚ ᱴᱷᱤᱠ ᱜᱮᱭᱟ, ᱛᱤᱱᱟᱹᱜ ᱫᱤᱱ ᱠᱷᱚᱡ ᱯᱮ ᱚᱸᱰᱮ ᱚᱠᱟᱴᱟᱜ ᱫᱮᱵᱤ ᱯᱩᱡᱟᱹ ᱫᱚ ᱟᱯᱮ ᱴᱚᱞᱟ ᱨᱮ ᱪᱟᱞᱟᱜ ᱠᱟᱱᱟ? ᱱᱚᱣᱟ ᱨᱮᱱᱟᱜ ᱯᱩᱡᱟᱹ ᱫᱚ ᱟᱹᱰᱤ ᱫᱤᱱ ᱠᱷᱚᱡ ᱜᱮ ᱦᱩᱭᱩᱜ ᱠᱟᱱᱟ᱾ ᱮᱱᱛᱮ ᱟᱞᱮ ᱠᱚᱫᱚ ᱵᱟᱞᱮ ᱛᱟᱦᱮᱸ ᱠᱟᱱᱟ, ᱚᱱᱟ ᱵᱟᱵᱟ ᱵᱤᱫᱟᱹᱞ ᱠᱷᱚᱡ ᱨᱮᱱᱟᱜ ᱯᱩᱡᱟᱹ ᱠᱟᱱ ᱛᱟᱞᱮᱭᱟ᱾ ᱟᱨ ᱚᱱᱟ ᱥᱚᱨᱠᱟᱨ ᱠᱷᱚᱡ ᱡᱟᱦᱟᱱᱟᱜ ᱴᱟᱠᱟ ᱯᱚᱭᱥᱟ ᱨᱮᱱᱟᱜ ᱪᱮᱫ ᱦᱚᱸ ᱵᱟᱞᱮ ᱧᱟᱢ ᱠᱟᱫᱟ᱾ ᱚᱱᱠᱟᱱ ᱢᱚᱱᱫᱤᱨ ᱠᱚ ᱵᱟᱯᱮ ᱧᱟᱢ ᱠᱟᱫᱟ? ᱵᱟᱞᱮ ᱧᱟᱢ ᱠᱟᱫᱟ᱾ ᱛᱤᱱᱟᱹᱜ ᱜᱟᱱ ᱜᱷᱟᱨᱚᱸᱡᱽ ᱛᱮ ᱱᱚᱣᱟ ᱯᱩᱡᱟᱹ ᱢᱮᱱᱟᱜᱼᱟ? ᱱᱚᱰᱮ ᱫᱚ ᱜᱷᱟᱨᱚᱸᱡᱽ ᱦᱩᱭᱩᱜ ᱠᱟᱱᱟ ᱤᱱᱟᱹ 70 ᱥᱮ 75 ᱞᱮᱠᱟ᱾ 75, ᱦᱮᱸ? ᱱᱚᱣᱟ ᱫᱚ, ᱱᱚᱰᱮ ᱫᱚ ᱯᱩᱡᱟᱹ ᱦᱩᱭᱩᱜ ᱠᱟᱱᱟ ᱥᱟᱱᱛᱟᱲ ᱥᱚᱢᱟᱡᱽ ᱠᱷᱚᱡ ᱜᱮ᱾ ᱟᱨ ᱢᱩᱨᱛᱤ ᱫᱚᱞᱮ ᱵᱮᱱᱟᱣ ᱦᱚᱪᱚᱭᱮᱫᱮᱭᱟ᱾ ᱡᱟᱦᱟᱱ ᱠᱚ ᱜᱚᱲᱚ ᱫᱚ ᱵᱟᱠᱚ ᱮᱢ ᱠᱟᱜ ᱞᱮᱭᱟ᱾ ᱵᱟᱝᱢᱟ ᱵᱟᱲᱟᱭ ᱠᱟᱱᱟ, ᱱᱚᱣᱟ ᱯᱩᱡᱟᱹ ᱫᱚ 75 ᱜᱷᱟᱨᱚᱸᱡᱽ ᱛᱮᱠᱚ ᱯᱩᱡᱟᱹᱭᱮᱫ ᱠᱟᱱᱟ᱾ ᱟᱨ ᱱᱚᱣᱟ ᱯᱩᱡᱟᱹ ᱫᱚ ᱢᱮᱛᱟᱜ ᱢᱮ ᱥᱟᱱᱛᱟᱲ ᱥᱚᱢᱟᱡᱽ ᱠᱷᱚᱱ ᱠᱚ ᱯᱩᱡᱟᱹᱭᱮᱫ ᱠᱟᱱᱟ, ᱚᱱᱟ ᱦᱚᱸᱠᱚ ᱞᱟᱹᱭ ᱥᱟᱰᱮ ᱟᱠᱟᱫᱼᱟ ᱚᱸᱰᱮᱱ ᱠᱚ ᱢᱩᱠᱷᱤᱭᱟᱹ᱾ ᱱᱚᱣᱟ ᱫᱚ, ᱱᱚᱰᱮ ᱫᱚ ᱯᱩᱡᱟᱹ ᱦᱩᱭᱩᱜ ᱠᱟᱱᱟ ᱥᱟᱱᱛᱟᱲ ᱥᱚᱢᱟᱡᱽ ᱠᱷᱚᱡ ᱜᱮ᱾ ᱟᱨ ᱢᱩᱨᱛᱤ ᱫᱚᱞᱮ ᱵᱮᱱᱟᱣ ᱦᱚᱪᱚᱭᱮᱫᱮᱭᱟ᱾ ᱡᱟᱦᱟᱱ ᱠᱚ ᱜᱚᱲᱚ᱾ ᱞᱮ ᱵᱮᱱᱟᱣ ᱦᱚᱪᱚᱭᱮᱫᱮᱭᱟ᱾ ᱡᱟᱦᱟᱱ ᱠᱚ ᱜᱚᱲᱚ ᱫᱚ ᱵᱟᱠᱚ ᱮᱢ ᱠᱟᱜ ᱞᱮᱭᱟ᱾ ᱥᱟᱶᱛᱟᱞ ᱠᱷᱚᱡ ᱜᱮᱞᱮ ᱯᱩᱡᱟᱹᱜ ᱠᱟᱱᱟ᱾ ᱟᱨ ᱢᱩᱨᱛᱤ ᱵᱟᱫ ᱠᱟᱛᱮ ᱠᱟᱢᱨᱩ ᱜᱩᱨᱩ ᱛᱟᱦᱮᱱ ᱜᱮᱭᱟ ᱢᱩᱨᱛᱤ? ᱦᱮᱸ, ᱢᱩᱨᱛᱤ ᱦᱚᱸ ᱛᱟᱦᱮᱱ ᱜᱮᱭᱟ᱾ ᱠᱟᱢᱨᱩ ᱜᱩᱨᱩ ᱫᱚ ᱩᱱᱠᱩ ᱫᱚ ᱪᱮᱞᱟ ᱠᱚᱲᱟ ᱞᱟᱹᱜᱤᱫ ᱠᱚ ᱛᱟᱦᱮᱱ ᱠᱟᱱᱟ᱾ ᱪᱮᱞᱟ ᱠᱚᱲᱟ ᱞᱟᱹᱜᱤᱫ᱾ ᱦᱮᱸ, ᱠᱟᱢᱨᱩ ᱜᱩᱨᱩ ᱫᱚ᱾ ᱚᱱᱛᱮ ᱢᱩᱨᱛᱤ ᱥᱮᱫ ᱠᱚ ᱪᱟᱞᱟᱜᱼᱟ, ᱠᱟᱢᱨᱩ ᱜᱩᱨᱩ ᱧᱩᱛᱩᱢ ᱛᱮᱜᱮ ᱠᱚ ᱪᱟᱞᱟᱜ ᱠᱟᱱᱟ᱾ ᱩᱱᱤ ᱵᱟᱭ ᱯᱩᱡᱟᱹ ᱞᱮᱠᱷᱟᱡ ᱦᱟᱸᱰᱮ ᱢᱩᱨᱛᱤ ᱴᱷᱮᱱ ᱵᱟᱠᱚ ᱥᱩᱨ ᱫᱟᱲᱮᱭᱟᱜᱼᱟ᱾ ᱦᱟᱯᱮ᱾ ᱴᱷᱤᱠ ᱜᱮᱭᱟ᱾ ᱱᱚᱣᱟ ᱫᱚ ᱛᱷᱚᱲᱟ ᱛᱷᱚᱲᱟ ᱵᱟᱰᱟᱭ ᱧᱚᱜ ᱞᱮᱱᱟ ᱱᱚᱝᱠᱟᱛᱮ᱾ ᱚᱱᱟ ᱫᱚ ᱱᱚᱰᱮ ᱟᱫᱚᱢ ᱫᱚ ᱱᱩᱠᱩ ᱩᱢ ᱦᱚᱲ ᱢᱮᱱᱟᱜ ᱠᱚᱣᱟ, ᱟᱨ ᱟᱫᱚᱢ ᱦᱚᱲ ᱫᱚ ᱥᱟᱨᱱᱟ ᱢᱮᱱᱟᱜ ᱠᱚᱣᱟ᱾ ᱚᱱᱟ ᱥᱟᱨᱱᱟ ᱥᱚᱢᱵᱚᱱᱫᱷ ᱛᱮᱫᱚᱞᱮ ᱜᱟᱞᱢᱟᱨᱟᱣ ᱠᱟᱱ ᱜᱮᱭᱟ᱾ ᱦᱳᱭ᱾ ᱟᱫᱚ ᱚᱱᱟ ᱥᱟᱨᱱᱟ ᱫᱚ ᱪᱮᱫ ᱠᱚ ᱢᱮᱱᱫᱟ, ᱯᱩᱡᱟᱹ ᱥᱚᱢᱚᱭ ᱫᱚᱠᱚ ᱢᱮᱱᱫᱟ ᱜᱚᱲᱚ ᱯᱮ ᱞᱮ ᱡᱟᱦᱟᱱᱟᱜ ᱠᱚ, ᱟᱨ ᱛᱟᱭᱚᱢ ᱛᱮ ᱯᱩᱡᱟᱹ ᱥᱮᱫ ᱫᱚ ᱵᱟᱠᱚ ᱮᱢᱚᱜ ᱠᱟᱱᱟ᱾ ᱱᱚᱣᱟ ᱠᱷᱟᱹᱞᱤ ᱦᱤᱱᱫᱩ ᱮᱱᱛᱮ ᱤᱭᱟᱹ ᱛᱮᱜᱮ ᱞᱮ ᱤᱭᱟᱹᱜ ᱠᱟᱱᱟ᱾ ᱢᱩᱨᱛᱤ ᱯᱩᱡᱟᱹ ᱫᱚ ᱱᱤᱛᱚᱜ ᱚᱠᱟᱴᱟᱜ ᱫᱚ ᱢᱩᱨᱛᱤ ᱞᱮ ᱯᱩᱡᱟᱹᱣᱟᱭ ᱠᱟᱱ, ᱢᱩᱨᱛᱤ ᱟᱨ ᱫᱟᱸᱥᱟᱭ ᱜᱩᱨᱩ ᱛᱮ ᱠᱟᱛᱷᱟ ᱦᱤᱡᱩᱜ ᱠᱟᱱᱟ᱾ ᱢᱮᱱᱠᱷᱟᱱ ᱟᱞᱮ ᱫᱟᱸᱥᱟᱭ ᱜᱩᱨᱩ ᱞᱮ ᱢᱩᱨᱛᱤ ᱯᱩᱡᱟᱹᱣᱟᱭ ᱡᱟᱹᱨᱩᱲᱟ, ᱢᱩᱨᱛᱤ ᱵᱟᱢ ᱯᱩᱡᱟᱹᱣᱟᱭ ᱠᱷᱟᱱ ᱫᱟᱸᱥᱟᱭ ᱜᱩᱨᱩ ᱵᱟᱠᱚ ᱥᱩᱨ ᱫᱟᱲᱮᱭᱟᱜ ᱠᱟᱱᱟ ᱱᱚᱰᱮ᱾ ᱟᱨ ᱯᱨᱟᱠᱨᱤᱛᱤᱠ ᱯᱩᱡᱟᱹ ᱟᱞᱮ ᱟᱹᱰᱤ ᱫᱤᱱ ᱠᱚ ᱯᱩᱡᱟᱹ, ᱢᱟᱱᱮ ᱱᱚᱣᱟ ᱟᱛᱢᱟ ᱵᱤᱥᱥᱟᱥ ᱢᱤᱫᱴᱮᱡ ᱢᱮᱱᱟᱜ ᱛᱟᱞᱮᱭᱟ᱾ ᱟᱞᱮ ᱱᱚᱣᱟ ᱵᱤᱥᱥᱟᱥ ᱨᱮ ᱟᱞᱮ ᱢᱩᱨᱛᱤ ᱞᱮ ᱯᱩᱡᱟᱹᱣᱟᱭ ᱠᱟᱱᱟ᱾ ᱟᱨ ᱚᱱᱟ ᱞᱮᱠᱟᱛᱮ ᱟᱞᱮᱭᱟᱜ ᱴᱚᱞᱟ ᱥᱟᱹᱢᱤᱞ ᱢᱚᱡᱽ ᱢᱮᱱᱟᱜ ᱛᱟᱞᱮᱭᱟ᱾ ᱟᱨ ᱞᱟᱦᱟᱛᱮ ᱟᱹᱰᱤ ᱫᱤᱱ ᱴᱚᱞᱟ ᱨᱮᱱᱟᱜ? ᱴᱚᱞᱟ ᱨᱮᱱᱟᱜ ᱧᱩᱛᱩᱢ ᱫᱚ ᱦᱩᱭᱱᱟ ᱦᱤᱱᱩᱵᱤᱞ, ᱯᱳᱥᱴ ᱠᱚᱠᱲᱟᱡᱷᱟᱲ, ᱰᱤᱥᱴᱨᱤᱠᱴ ᱦᱚᱸ ᱠᱚᱠᱲᱟᱡᱷᱟᱲ᱾ ᱛᱚ ᱟᱞᱮ ᱱᱚᱰᱮ 1993 ᱥᱚᱱ ᱠᱷᱚᱱ ᱟᱞᱮ ᱞᱮ ᱫᱮᱵᱤ ᱟᱹᱜᱩᱭᱮᱫ ᱠᱚᱣᱟ᱾ ᱟᱨ ᱱᱚᱰᱮᱱᱟᱜ ᱫᱮᱵᱤ ᱨᱮᱱᱟᱜ ᱢᱚᱛᱞᱚᱵ ᱫᱚ ᱦᱩᱭᱱᱟ, ᱟᱹᱰᱤ ᱫᱤᱱ ᱠᱷᱚᱱ ᱫᱚ ᱱᱚᱝᱠᱟ ᱞᱮ ᱫᱮᱵᱤ ᱫᱚ ᱱᱚᱣᱟ ᱠᱷᱟᱹᱛᱤᱨ ᱛᱮ ᱦᱩᱭᱱᱟ ᱡᱮ ᱵᱤᱨ ᱡᱚᱝᱞᱤ ᱠᱷᱚᱱ ᱜᱟᱡᱟᱲ ᱠᱚ ᱜᱟᱛᱨᱟ ᱟᱹᱜᱩᱭᱮᱫ ᱠᱟᱱ ᱛᱟᱦᱮᱱᱟ᱾ ᱛᱚ ᱢᱤᱫ ᱵᱟᱨ ᱜᱟᱹᱭ ᱰᱟᱝᱨᱟ ᱢᱤᱦᱩ ᱢᱮᱨᱚᱢ ᱠᱚ ᱟᱫᱚᱜ ᱠᱟᱱ ᱛᱟᱞᱮ ᱛᱟᱦᱮᱱᱟ᱾ ᱛᱚ ᱚᱱᱟ ᱠᱷᱟᱹᱛᱤᱨ ᱛᱮ ᱱᱚᱣᱟ ᱫᱮᱵᱤ ᱫᱚ ᱦᱩᱭᱱᱟ᱾ ᱟᱞᱮ ᱢᱤᱫ ᱵᱟᱨ ᱚᱡᱷᱟ ᱜᱩᱨᱩ ᱯᱩᱡᱟᱹ ᱯᱟᱴ ᱨᱮᱞᱮ ᱧᱮᱞ ᱦᱚᱪᱚ ᱠᱮᱫᱟ ᱡᱮ ᱱᱚᱰᱮ ᱟᱞᱮ ᱫᱮᱵᱤ ᱵᱚᱸᱜᱟᱭ ᱩᱯᱮᱞ ᱞᱮ ᱠᱟᱱᱟ᱾ ᱟᱨ ᱱᱤᱛ ᱦᱚᱸ ᱵᱚᱨᱛᱚᱢᱟᱱ ᱫᱤᱱ ᱨᱮ ᱱᱤᱛ ᱦᱚᱸ ᱟᱞᱮ ᱫᱮᱵᱤ ᱠᱚ ᱵᱟᱞᱮ ᱫᱮᱵᱤ ᱞᱮᱠᱚ ᱠᱷᱟᱡ ᱱᱚᱰᱮ ᱦᱚᱲ ᱠᱚᱠᱚ ᱜᱚᱡᱚᱜ ᱠᱟᱱ ᱛᱟᱞᱮᱭᱟ᱾ ᱵᱚᱪᱷᱚᱨ ᱨᱮ ᱢᱤᱫ ᱦᱚᱲ ᱵᱟᱨ ᱦᱚᱲ ᱚᱱᱠᱟ ᱠᱚ ᱜᱚᱡᱚᱜ ᱠᱟᱱ ᱛᱟᱞᱮᱭᱟ, ᱚᱱᱟ ᱞᱮᱠᱟᱛᱮ ᱟᱞᱮ ᱞᱮ ᱫᱮᱵᱤᱭᱮᱫ ᱠᱚᱣᱟ᱾ ᱦᱮᱸ, ᱥᱟᱨᱦᱟᱣ ᱠᱚᱣᱟ ᱮᱱᱛᱮ ᱱᱚᱣᱟ ᱨᱮ ᱟᱨ ᱠᱟᱨᱚᱱ ᱫᱚ ᱟᱨᱠᱤ᱾ ᱱᱤᱛᱚᱜ ᱵᱚᱨᱛᱚᱢᱟᱱ ᱫᱮᱵᱤ ᱠᱷᱚᱱ ᱟᱨ ᱟᱞᱮ ᱢᱚᱡᱽ ᱜᱮ ᱢᱮᱱᱟᱜ ᱞᱮᱭᱟ᱾ ᱟᱨ ᱤᱱᱟᱹ ᱫᱤᱱ ᱠᱷᱚᱱ ᱟᱞᱮ ᱥᱚᱨᱠᱟᱨ ᱴᱷᱮᱱ ᱠᱷᱚᱱ ᱟᱞᱮ ᱪᱮᱫ ᱦᱚᱸ ᱵᱟᱞᱮ ᱧᱟᱢ ᱠᱟᱜᱼᱟ᱾ ᱟᱞᱮ ᱟᱭᱢᱟ ᱫᱚᱢ ᱞᱮ ᱟᱨᱚᱡ ᱠᱮᱜᱼᱟ ᱡᱮ ᱟᱞᱮ ᱢᱚᱱᱫᱤᱨ ᱞᱟᱜᱟᱣ ᱞᱮᱭᱟ, ᱢᱚᱱᱫᱤᱨ ᱟᱞᱮ ᱪᱮᱫ ᱦᱚᱸ ᱵᱟᱞᱮ ᱧᱟᱢ ᱠᱟᱜᱼᱟ᱾ ᱛᱚ ᱵᱟᱞᱮ ᱧᱟᱢ ᱠᱟᱜ ᱠᱷᱟᱹᱛᱤᱨ ᱛᱮ ᱱᱤᱛᱚᱜ ᱩᱯᱟᱹᱭ ᱵᱟᱝ ᱛᱮ ᱮᱱᱦᱚᱸ ᱟᱞᱮ ᱫᱮᱵᱤ ᱜᱮ ᱞᱟᱜᱟᱣ ᱞᱮ ᱠᱟᱱᱟ᱾ ᱟᱞᱮᱭᱟᱜ ᱯᱚᱭᱥᱟ ᱯᱟᱹᱛᱤ ᱠᱷᱚᱨᱪᱟ ᱠᱟᱛᱮ, ᱠᱚᱥᱴᱚ ᱠᱟᱛᱮ, ᱟᱭᱢᱟ ᱫᱩᱠ ᱥᱟᱦᱟᱣ ᱠᱚᱥᱴᱚ ᱠᱟᱛᱮ ᱜᱮᱞᱮ ᱫᱮᱵᱤᱭᱮᱫ ᱠᱚᱣᱟ᱾ ᱠᱟᱨᱚᱱ ᱵᱟᱞᱮ ᱫᱮᱵᱤᱭᱮᱫ ᱠᱚᱣᱟ, ᱟᱞᱮ ᱢᱟᱞᱮ ᱜᱚᱡᱚᱜ ᱠᱟᱱ᱾ ᱢᱤᱫ ᱵᱟᱨ ᱜᱟᱹᱭ ᱰᱟᱝᱨᱟ, ᱢᱤᱫ ᱵᱟᱨ ᱜᱟᱹᱭ ᱰᱟᱝᱨᱟ, ᱢᱤᱦᱩ ᱢᱮᱨᱚᱢ ᱠᱚᱦᱚᱸ ᱠᱚ ᱜᱚᱡᱚᱜ ᱠᱟᱱ ᱛᱟᱞᱮᱭᱟ᱾ ᱚᱱᱟ ᱞᱮᱠᱟᱛᱮ ᱟᱞᱮ ᱞᱮ ᱫᱮᱵᱤᱭᱮᱫ ᱠᱚᱣᱟ᱾ ᱫᱟᱥ ᱠᱤᱥᱠᱩ, ᱤᱧ ᱱᱚᱣᱟ ᱯᱩᱡᱟᱹ ᱠᱩᱢᱩᱴ ᱨᱮᱱ ᱥᱮᱠᱨᱮᱴᱟᱨᱤ ᱠᱟᱹᱱᱟᱹᱧ᱾